ᱦᱟᱭ ᱦᱮᱞᱳ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱤᱧ ᱟᱥᱟᱭᱟᱹᱧ ᱯᱨᱟᱭ ᱡᱷᱚᱛᱚ ᱠᱚᱜᱮ ᱵᱮᱥ ᱜᱮ ᱢᱮᱱᱟᱜ ᱯᱮ ᱛᱟᱵᱚᱱᱟ᱾ ᱛᱚ ᱤᱧ ᱫᱚ ᱦᱩᱭᱩᱜ ᱠᱟᱹᱱᱟᱹᱧ ᱨᱟᱢᱪᱚᱸᱫᱽᱨᱚ ᱢᱩᱨᱢᱩ᱾ ᱟᱯᱮ ᱠᱚ ᱥᱟᱢᱟᱝ ᱛᱮ ᱵᱷᱤᱰᱤᱭᱳ ᱢᱤᱫᱴᱤᱧ ᱟᱹᱜᱩ ᱥᱚᱫᱚᱨᱮᱫᱼᱟ᱾ ᱚᱱᱟ ᱵᱷᱤᱰᱤᱭᱳ ᱫᱚ ᱦᱩᱭᱩᱜ ᱠᱟᱱᱟ ᱦᱟᱹᱛᱤ ᱧᱮᱞ ᱟᱨ ᱵᱟᱝ ᱦᱟᱹᱛᱤ ᱞᱟᱜᱟ, ᱡᱟᱦᱟᱸ ᱱᱚᱣᱟ ᱟᱞᱮ ᱡᱟᱛᱨᱟ ᱱᱤᱭᱩ ᱜᱩᱯᱤ ᱠᱟᱹᱱᱦᱟᱹᱭ ᱚᱯᱮᱨᱟ ᱠᱮᱢᱯ ᱥᱩᱨ ᱛᱮ ᱢᱤᱫᱴᱮᱱ ᱦᱟᱹᱛᱤ ᱦᱮᱡ ᱟᱠᱟᱱᱟᱭ᱾ ᱛᱚ ᱩᱱᱤ ᱧᱮᱞ ᱛᱮᱜᱮ ᱱᱟᱦᱟᱜ ᱟᱞᱮ ᱫᱚ ᱦᱟᱸᱜ ᱟᱹᱰᱤ ᱡᱳᱨ ᱞᱮ ᱵᱚᱛᱚᱨ ᱞᱮ ᱵᱩᱡᱷᱟᱹᱣᱮᱫᱼᱟ᱾ ᱛᱚ ᱩᱱᱤ ᱜᱮ ᱱᱟᱦᱟᱜ ᱦᱚᱲ ᱚᱠᱟ ᱞᱮᱠᱟ ᱦᱟᱹᱛᱤ ᱠᱚ ᱞᱟᱜᱟᱭᱮ ᱠᱟᱱᱟ, ᱟᱡ ᱚᱠᱟ ᱞᱮᱠᱟᱭ ᱞᱟᱜᱟᱭᱮᱫ ᱠᱚᱣᱟ, ᱟᱨ ᱠᱷᱤᱡᱩᱨ ᱠᱚ ᱚᱠᱟ ᱞᱮᱠᱟᱭ ᱜᱚᱦᱚᱲ ᱛᱩᱫᱮᱫ ᱛᱮ ᱡᱚᱢᱮᱫᱼᱟ, ᱪᱤᱠᱟᱹᱭᱮᱫᱼᱟ, ᱛᱚ ᱚᱱᱮ ᱚᱱᱟ ᱵᱷᱤᱰᱤᱭᱳ ᱜᱮᱵᱚᱱ ᱧᱮᱞ ᱞᱮᱜᱮ᱾ ᱛᱚ ᱥᱴᱟᱨᱴ ᱞᱮᱜᱮ ᱵᱚᱱ ᱚᱱᱟ ᱵᱷᱤᱰᱤᱭᱳ᱾ ଗାଡ଼ିଟା ତୁମେ ᱟᱞᱮᱭᱟᱜ ᱦᱟᱱᱮ ᱦᱟᱱᱛᱮ ᱨᱮ ᱦᱚᱲ ᱢᱟ ᱢᱮᱱᱟᱜ ᱠᱚᱣᱟ, ᱟᱫᱚ ᱵᱚᱞᱮ ᱵᱟᱥ ᱠᱟᱱᱟ᱾ ᱚᱱᱛᱮ ᱫᱚ ᱱᱟᱭᱤᱴ ᱧᱚᱜ ᱠᱟᱱᱟ᱾ ᱱᱩᱭ ᱫᱚ ᱦᱩᱰᱤᱧ ᱧᱚᱜ ᱜᱮᱭᱟᱭ᱾ ᱤᱭᱟᱹ ᱥᱟᱱ ᱟᱪᱷᱮ ᱜᱳ, ᱟᱹᱰᱤ ᱵᱚᱲᱚ ᱪᱷᱚᱱ᱾ ᱦᱟᱸ ᱫᱚ ᱰᱷᱩᱠ ᱰᱷᱩᱠ ᱛᱷᱤᱭᱟᱹᱭᱟ ᱵᱩᱡᱷᱟᱹᱣ᱾ ବେ ବାଞ୍ଛା, ତକେ ହୁଲକି ନେ। ভালছে ও মানে সিধা যাবে তোয়া। ᱟᱪᱪᱷᱟ, ᱟᱝᱜᱩᱞ ᱦᱚᱛ ᱚᱠᱚᱭᱟ? ᱚᱠᱚᱭ ᱪᱟᱯᱟᱫ ᱠᱮᱜᱼᱟ ᱥᱮ? ᱱᱮ, ᱯᱷᱤᱝᱜᱤ ᱫᱮᱞᱮ ᱱᱟ ᱥᱮᱰᱤ? ᱟᱜᱽᱨᱮ ᱯᱷᱤᱝᱜᱤ ᱫᱮᱞᱮ᱾ ᱟᱜᱽᱨᱮ ᱯᱷᱤᱝᱜᱤ ᱫᱮᱞᱮ ᱱᱮ᱾ ᱨᱟᱹᱜᱤ ᱪᱟᱵᱟ ᱦᱚᱪᱚ ᱠᱟᱫᱮᱭᱟ ᱱᱟᱦᱟᱜ᱾ दे दो। ᱦᱮᱸ᱾ ᱩᱱᱤ ᱫᱚ ᱫᱟᱸᱛᱟ ᱧᱚᱜ ᱠᱟᱱ ᱜᱮᱭᱟ᱾ ᱫᱟᱸᱛᱟ ᱠᱚ ᱧᱮᱞᱚᱜ ᱠᱟᱱ ᱛᱟᱭ ᱫᱚ᱾ ଠିଆ ହେଇକି ଦେଖ, ଭଲ। ଗାଡ଼ି କରିପାରିଲେ ଭଲ କଥା, ନହେଲେ ପଡ଼ିବ ଏଇଠି ଗାଡ଼ି। ଓଏ। କୁକୁର ଆସିଲେ ଛାଡ଼। ᱚᱠᱟᱨᱮᱢ ᱡᱚᱨᱟᱭᱮᱫᱼᱟ ᱱᱚᱰᱮ? ᱡᱚᱨᱮ᱾ ᱡᱚᱨᱤᱭᱟ ᱠᱟᱱᱟ᱾ ᱦᱳᱭ᱾ ଯା, ଯା, ଖାଇ ଖାଇକୁ ପଳେଇ ଯା, ଆଉ ଗୋଟେ ଭାଙ୍ଗ। ଆଗକୁ ଆଉ ଗୋଟେ ଭାଙ୍ଗ। ଆଗକୁ ଆଉ ଗୋଟେ ଭାଙ୍ଗ। ଯା, ଯା, ଖାଇ ଖାଇକି ପଳେଇବୁ ଆଉ କି। দেখ, আরেকটা ভাঙবে, একটা কি ব্যাপার? আর ওই যে পাঠাইছি মানে যাবে আর। ᱥᱮᱱᱚᱜᱼᱟ ᱚᱱᱛᱮ ᱫᱚ᱾ ᱡᱟᱨᱯᱟ! ᱡᱟᱨᱯᱟ ᱥᱚᱯᱷᱚᱞ ᱱᱤᱭᱮ ᱟᱭ ᱱᱚᱵᱮ ᱮᱠᱴᱟ ᱵᱷᱟᱭ᱾ ᱞᱟᱭᱤᱴ ᱫᱮᱠᱷᱟᱱ ᱡᱟᱨᱯᱟ᱾ ᱛᱮᱞ ᱯᱟ᱾ पीछे में बापे, स्वर्ग जाओ। गाड़ी पाए तो बापे गाड़ी। बापे। ᱯᱩᱨᱟᱹ ᱡᱷᱚᱸᱠ ᱞᱮ ᱩᱱᱤ ᱥᱩᱱ᱾ ᱮ ᱡᱟᱨᱯᱟ! ᱯᱟᱞ ᱠᱚᱨᱪᱮ ᱥᱚᱯᱚᱞ ᱱᱤᱭᱮ ᱟᱭᱱᱚ᱾ ᱥᱚᱯᱚᱞ ᱮᱠᱴᱟ ᱫᱮ᱾ ᱪᱚᱞ ᱟᱬᱜᱚ, ᱮᱲᱮ, ᱛᱩᱭ ᱮᱠᱴᱟ ᱜᱚᱲ ᱫᱷᱚᱨ, ᱟᱢᱤ ᱮᱠᱴᱟ ᱜᱚᱲ ᱫᱷᱚᱨ᱾ ᱦᱮᱸ, ᱡᱟᱣ ᱯᱮ᱾ ᱢᱟᱭᱟᱨ ᱫᱩᱫᱷ ᱠᱷᱟᱱ ᱪᱷᱚ ᱡᱩᱫᱤ ᱡᱟᱣ᱾ ᱫᱮ, ᱛᱩᱭ ᱥᱚᱯᱚᱞ᱾ ᱜᱚᱨᱚᱢ ᱦᱚᱞ᱾ ᱭᱟᱨ, ᱫᱟᱸᱛ ᱟᱨᱚ ᱮᱭᱨᱚᱠᱚᱢ, ᱮᱭᱨᱚᱠᱚᱢ᱾ ᱥᱮᱱᱚᱜᱼᱟ ᱚᱱᱛᱮ ᱫᱚ᱾ ᱡᱟᱨᱯᱟ! ᱮ, ᱡᱟᱨᱯᱟ, ᱥᱚᱯᱚᱞ ᱱᱤᱭᱮ ᱟᱭ ᱱᱚ ᱵᱮ, ᱮᱠᱴᱟ ᱵᱮ᱾ তেল দিছে বে বাপে, স্বর্গ যাও। গাড়ি পাই তো বাপের গাড়ি। বাপের। ᱯᱩᱨᱟᱹ ᱡᱷᱚᱸᱠ ᱞᱮ ᱩᱱᱤ ᱥᱩᱱ᱾ ᱮ ᱡᱟᱨᱯᱟ! ᱯᱟᱞ ᱠᱚᱨᱪᱮ ᱥᱚᱯᱚᱞ ᱱᱤᱭᱮ ᱟᱭᱱᱚ᱾ ᱥᱚᱯᱚᱞ ᱮᱠᱴᱟ ᱫᱮ᱾ ᱪᱚᱞ ᱟᱬᱜᱚ, ᱮᱲᱮ, ᱛᱩᱭ ᱮᱠᱴᱟ ᱜᱚᱲ ᱫᱷᱚᱨ, ᱟᱢᱤ ᱮᱠᱴᱟ ᱜᱚᱲ ᱫᱷᱚᱨ᱾ ᱦᱮᱸ, ᱡᱟᱣ ᱯᱮ᱾ ᱢᱟᱭᱟᱨ ᱫᱩᱫᱷ ᱠᱷᱟᱱ ᱪᱷᱚ ᱡᱩᱫᱤ ᱡᱟᱣ᱾ ᱫᱮ, ᱛᱩᱭ ᱥᱚᱯᱚᱞ᱾ ᱜᱚᱨᱚᱢ ᱦᱚᱞ᱾ ᱭᱟᱨ, ᱫᱟᱸᱛ ᱟᱨᱚ ᱮᱭᱨᱚᱠᱚᱢ, ᱮᱭᱨᱚᱠᱚᱢ᱾ ধন্য। ᱵᱚᱱᱴᱟ ᱯᱷᱩᱴᱟ᱾ ᱞᱟᱞ ᱥᱩᱭᱴᱟᱨ ᱜᱮ ᱦᱤᱡᱩᱜ ᱠᱟᱱᱟ᱾ ᱞᱟᱞ ᱥᱩᱭᱴᱟᱨ᱾ ᱯᱚᱨᱮ ᱪᱟᱬᱮ ᱯᱟᱞᱟ ᱠᱚᱨᱟ ᱞᱟᱞ ᱥᱩᱭᱴᱟᱨ ᱜᱮ᱾ ᱯᱚᱨᱮ ᱪᱟᱬᱮ ᱯᱟᱞᱟ ᱠᱚᱨᱟ ᱞᱟᱞ ᱥᱩᱭᱴᱟᱨ ᱜᱮ᱾ ᱟᱨ ᱦᱮᱸ, ᱫᱩᱥᱨᱟᱹ ᱠᱚ ᱟᱹᱰᱤ ᱯᱷᱩᱴᱤᱝ ᱠᱷᱮᱞᱳᱰ ᱜᱟᱞᱢᱟᱨᱟᱭ ᱛᱚ᱾ ᱪᱷᱟᱲᱵᱮᱠ ᱱᱟᱭ ᱵᱚᱢ ᱯᱷᱩᱴᱟᱞᱮ᱾ ᱵᱚᱢ ᱯᱷᱩᱴᱟᱞᱮ ᱪᱷᱟᱲᱵᱮᱠ ᱱᱟᱭ᱾ ᱴᱟᱴᱠᱟ ᱜᱮ ᱱᱟᱜ ᱚᱲᱮᱡ ᱯᱟᱲᱟᱜ ᱚᱠᱟ ᱥᱮᱱ ᱪᱚ ᱱᱟᱜ ᱪᱟᱞᱟᱜ ᱱᱟᱦᱟᱜ᱾ ᱟᱫᱚ হ্যাঁ, এটা নিলো, আরো বড় বটলে 800 কট, 800 কটটা আরো বড় বটলে এটা নিলো। এই, তারা ঠিক সাইড আসছে। ভালো আছো ভাই? অতি রাগে রাগ করো না। যাবে, একই সঙ্গে যাও। କିଆଡ଼େ କିଆଡ଼େ ଘେରୁଛନ୍ତି, ପାଗଳ।